ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱱᱟᱡᱟᱨᱟ ᱠᱚ ᱧᱮᱞ ᱠᱟᱛᱮ ᱵᱟ ᱴᱷᱤᱠᱟᱹ ᱫᱟᱲᱮᱭᱟᱜ ᱠᱟᱱᱟ ᱯᱮ ᱚᱠᱟ ᱨᱮᱞᱮ ᱥᱮᱴᱮᱨ ᱩᱛᱟᱹᱨ ᱟᱠᱟᱱᱟ᱾ ᱟᱨ ᱱᱚᱜᱼᱚᱭ ᱫᱩᱲᱩᱵ ᱩᱛᱟᱹᱨ ᱟᱠᱟᱱ, ᱪᱷᱩᱴᱟᱹᱣ ᱩᱛᱟᱹᱨ ᱮᱱ ᱞᱮ ᱡᱚᱢ ᱞᱟᱹᱜᱤᱫ ᱦᱟᱹᱴᱤᱧ ᱧᱮᱞ ᱵᱟᱲᱟᱭᱮᱫᱼᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱵᱟᱡᱟᱜ ᱠᱟᱱᱟ ᱠᱟᱨᱤᱵ 10:30 ᱦᱮᱸ ᱥᱮ, ᱟᱨ ᱟᱹᱰᱤ ᱟᱬᱜᱟᱛ ᱨᱮ ᱵᱷᱤᱰᱤᱭᱳᱧ ᱥᱴᱟᱨᱴ, ᱟᱹᱰᱤ ᱟᱬᱜᱟᱛ, ᱟᱹᱰᱤ ᱵᱮᱲᱟ ᱠᱟᱛᱮ ᱵᱷᱤᱰᱤᱭᱳᱧ ᱥᱴᱟᱨᱴ ᱮᱫᱟ᱾ ᱟᱨ ᱥᱤᱛᱩᱝ ᱠᱟᱱᱟ ᱟᱹᱰᱤ ᱪᱮᱦᱨᱟ ᱦᱮᱸ ᱥᱮ᱾ ᱟᱨ ᱛᱮᱦᱮᱧ ᱫᱚ ᱟᱬᱜᱟᱛ ᱨᱮᱜᱮ ᱩᱢ ᱵᱟᱲᱟ ᱦᱩᱭᱱᱟ, ᱞᱩᱜᱽᱲᱤ ᱠᱚ ᱥᱟᱯᱷᱟ ᱵᱟᱲᱟ ᱦᱩᱭᱱᱟ ᱠᱟᱹᱴᱤᱡ ᱠᱟᱹᱴᱤᱡ ᱦᱮᱸ ᱥᱮ᱾ ᱟᱨ ᱟᱬᱜᱟᱛ ᱨᱮ ᱩᱢ ᱵᱟᱲᱟᱭᱮᱱᱟ ᱛᱮᱦᱮᱧ ᱫᱚ, ᱟᱨ ᱤᱥᱤᱱ ᱵᱟᱥᱟᱝ ᱠᱚᱦᱚᱸ ᱠᱚᱢᱯᱞᱤᱴ ᱦᱩᱭᱱᱟ ᱦᱮᱸ ᱥᱮ᱾ ᱪᱤᱠᱟᱹᱛᱮ ᱢᱤᱫ ᱥᱮᱫ ᱪᱟᱞᱟᱣ ᱨᱮᱱᱟᱜ ᱢᱮᱱᱟᱜᱼᱟ, ᱟᱨ ᱛᱟᱨᱟ ᱢᱟᱨᱟ ᱤᱥᱤᱱ ᱵᱟᱥᱟᱝ ᱦᱩᱭ ᱟᱠᱟᱱᱟ ᱦᱮᱸ ᱥᱮ᱾ ᱟᱨ ᱞᱟᱛᱟᱨ ᱫᱟᱠᱟᱧ ᱪᱚᱸᱫᱟ ᱟᱠᱟᱫᱼᱟ, ᱱᱤᱛᱚᱜ ᱩᱢ ᱵᱟᱲᱟᱭᱮᱱᱟ᱾ 1.5 ᱜᱷᱚᱱᱴᱟ ᱜᱟᱱ ᱞᱟᱜᱟᱜ ᱜᱮᱭᱟ ᱛᱚ ᱩᱢ ᱵᱟᱲᱟᱭᱮᱱᱟ, ᱟᱨ ᱩᱢᱩᱜ ᱨᱮ ᱛᱤᱱᱟᱹᱜ 10-15 ᱢᱤᱱᱤᱴ ᱜᱮ ᱞᱟᱜᱟᱜᱼᱟ ᱥᱮ ᱩᱢᱩᱜ ᱨᱮ, ᱛᱚ ᱚᱱᱟ ᱫᱚ ᱵᱮᱥᱤ ᱵᱟᱭ ᱞᱟᱜᱟᱜᱼᱟ᱾ ᱛᱚ ᱩᱢ ᱵᱟᱲᱟ ᱦᱩᱭᱱᱟᱹᱧ, ᱟᱨ ᱱᱤᱛᱚᱜ ᱞᱟᱛᱟᱨ ᱟᱬᱜᱚ ᱦᱩᱭᱩᱜᱼᱟ, ᱟᱨ ᱫᱟᱠᱟ ᱪᱚᱸᱫᱟ ᱟᱠᱟᱱᱟ, ᱚᱱᱟ ᱜᱮ ᱟᱬᱜᱚ ᱦᱩᱭᱩᱜ ᱠᱟᱱᱟ ᱥᱮ᱾ ᱟᱨ ᱟᱹᱰᱤ ᱞᱮᱴ ᱛᱮᱜᱮ ᱱᱟᱦᱟᱜ ᱵᱷᱤᱰᱤᱭᱳᱧ ᱥᱴᱟᱨᱴᱟ᱾ ᱟᱨ ᱫᱤᱱ ᱜᱮ ᱤᱥᱤᱱ ᱵᱟᱥᱟᱝ ᱛᱤᱱᱟᱹᱜ ᱤᱧ ᱫᱮᱠᱷᱟᱣ ᱯᱮ ᱢᱮᱱᱟ ᱯᱮ, ᱫᱤᱱ ᱜᱮ ᱤᱥᱤᱱ ᱛᱚ ᱱᱟ ᱤᱭᱟᱹ ᱠᱟᱜ ᱟᱹᱧ ᱛᱚ, ᱩᱱ ᱡᱚᱠᱷᱚᱱ ᱟᱯᱮ ᱧᱮᱞ ᱜᱮ ᱥᱮ ᱪᱮᱫ ᱠᱚ ᱠᱩᱲᱟᱹ ᱦᱩᱭ ᱟᱠᱟᱱᱟ ᱥᱮ ᱱᱚᱨᱢᱟᱞ ᱜᱮᱭᱟ, ᱵᱮᱥᱤ ᱤᱭᱟᱹ ᱠᱚᱫᱚ ᱵᱟᱝ᱾ ᱟᱨ ᱱᱚᱛᱮ ᱨᱮ ᱟᱹᱰᱤ ᱪᱚᱨᱚᱠ ᱪᱚᱨᱚᱠ ᱵᱟᱦᱟ ᱟᱠᱟᱱᱟ, ᱠᱮᱢᱮᱨᱟ ᱨᱮ ᱵᱟᱭ ᱧᱮᱞᱚᱜ ᱠᱟᱱᱟ, ᱮᱠᱫᱚᱢ ᱟᱹᱰᱤ ᱪᱮᱦᱨᱟ ᱜᱩᱞᱟᱹᱵ ᱵᱟᱦᱟ ᱵᱟᱦᱟ ᱟᱠᱟᱱᱟ᱾ ᱟᱨ ᱵᱟᱦᱟ ᱧᱮᱞᱛᱮ ᱢᱤᱫᱴᱤᱡ ᱥᱮᱨᱮᱧ ᱩᱭᱦᱟᱹᱨ ᱱᱤᱛᱚᱜ ᱟᱹᱰᱤ ᱴᱨᱮᱱᱰᱤᱝ ᱪᱟᱞᱟᱜ ᱠᱟᱱᱟ ᱥᱮ, ᱵᱟᱦᱟ ᱵᱟᱦᱟ ᱠᱷᱚᱡ ᱡᱚᱛᱚ ᱵᱟᱦᱟ ᱠᱷᱚᱡᱟᱜ ᱟᱢᱜᱮ ᱜᱩᱞᱟᱹᱵ ᱵᱟᱦᱟ ᱟᱹᱰᱤ ᱪᱚᱨᱚᱠ ᱜᱮᱢ ᱵᱟᱦᱟ ᱟᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱫᱟᱨᱮ ᱯᱮᱨᱮᱡ ᱵᱟᱦᱟ ᱟᱠᱟᱱᱟ, ᱵᱟᱨᱥᱤᱧ ᱫᱚ ᱵᱟᱭ ᱛᱟᱦᱮᱸ ᱠᱟᱱᱟ ᱥᱮ, ᱛᱚ ᱵᱩᱴᱩ ᱛᱟᱦᱮᱸ ᱠᱟᱱᱟ, ᱛᱮᱦᱮᱧ ᱫᱚ ᱵᱟᱦᱟ ᱠᱟᱱᱟ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱥᱮ, ᱛᱚ ᱛᱮᱦᱮᱧ ᱟᱹᱰᱤ ᱨᱟᱹᱥᱠᱟᱹ ᱨᱮᱱᱟᱜ ᱫᱤᱱ ᱠᱟᱱᱟ, ᱢᱤᱫ ᱥᱮᱫ ᱪᱟᱞᱟᱣ ᱦᱩᱭᱩᱜᱼᱟ ᱦᱟᱸᱜ, ᱧᱮᱞ ᱯᱮ ᱵᱷᱤᱰᱤᱭᱳ ᱛᱟᱦᱮᱱ ᱯᱮ᱾ ᱛᱮᱦᱮᱧᱟᱜ ᱵᱷᱤᱰᱤᱭᱳ ᱠᱷᱟᱴᱚ ᱜᱮ ᱛᱟᱦᱮᱱᱟ, ᱛᱚ ᱯᱷᱩᱞ ᱤᱱᱡᱚᱭ ᱯᱮ᱾ ᱠᱟᱹᱴᱤᱡ ᱵᱷᱟᱹᱜᱤ ᱜᱮ ᱛᱟᱦᱮᱱᱟ, ᱛᱚ ᱩᱱᱟᱹᱜ ᱵᱷᱟᱹᱜᱤ ᱫᱚ ᱵᱟᱭ ᱛᱟᱦᱮᱱᱟ ᱥᱮ, ᱛᱚ ᱤᱧ ᱞᱟᱹᱜᱤᱫ ᱵᱷᱟᱹᱜᱤ ᱜᱮ ᱛᱟᱦᱮᱱᱟ᱾ ᱟᱨ ᱟᱹᱰᱤ ᱫᱤᱱ ᱠᱮ ᱵᱟᱫ ᱫᱟᱬᱟ ᱪᱟᱞᱟᱜ ᱦᱩᱭᱩᱜ ᱠᱟᱱᱟ, ᱟᱨ ᱟᱹᱰᱤ ᱟᱹᱰᱤ ᱤᱭᱟᱹᱛᱮ ᱦᱮᱸ ᱥᱮ, ᱱᱟᱱᱟ ᱛᱮᱜᱮ ᱟᱭᱳ ᱠᱤᱱ ᱢᱟᱱᱟᱣ ᱟᱠᱟᱫ ᱛᱟᱞᱮ, ᱟᱭᱳ ᱵᱟᱝ ᱵᱟᱝ ᱛᱮ᱾ ᱟᱨ ᱥᱟᱰᱮᱱᱞᱤ ᱜᱮ ᱯᱞᱟᱱ ᱦᱩᱭᱱᱟ ᱥᱮ, ᱵᱟᱝ ᱪᱟᱞᱟᱜ, ᱵᱟᱝ ᱪᱟᱞᱟᱜ, ᱛᱚ ᱵᱟᱨᱥᱤᱧ ᱞᱟᱦᱟ ᱜᱮ ᱛᱮᱦᱮᱧ ᱜᱮ ᱢᱮᱛᱟ ᱥᱮᱛᱟᱜ ᱢᱮ ᱪᱚᱞᱚ ᱵᱟᱝ ᱦᱳᱭ ᱥᱮ ᱵᱟᱝ ᱥᱮ, ᱛᱚ ᱨᱮᱰᱤᱭᱮᱱ ᱜᱮᱞᱮ᱾ ᱟᱨ ᱱᱤᱛᱚᱜ ᱱᱟᱦᱟᱜ ᱞᱮ ᱚᱰᱚᱠᱚᱜ ᱞᱟᱹᱜᱤᱫ ᱥᱮ, ᱛᱚ ᱫᱟᱠᱟ ᱤᱥᱤᱱ ᱞᱮᱱᱠᱷᱟᱱ ᱜᱮ ᱦᱩᱭᱱᱟ, ᱩᱢ ᱵᱟᱲᱟ ᱠᱚᱢᱟ ᱦᱩᱭᱱᱟ᱾ ᱟᱨ ᱪᱚᱞᱚ, ᱵᱷᱤᱰᱤᱭᱳ ᱠᱚ ᱪᱮᱫ ᱞᱮᱠᱟ ᱛᱟᱦᱮᱱᱟ᱾ ᱟᱨ ᱢᱤᱫᱴᱤᱡ ᱠᱟᱛᱷᱟ ᱜᱟᱛᱮ ᱦᱮᱸ ᱥᱮ, ᱪᱮᱫ ᱤᱧ ᱢᱮᱱᱟ, ᱵᱷᱤᱰᱤᱭᱳ ᱠᱚ ᱟᱹᱰᱤ ᱞᱮᱴ ᱛᱮᱜᱮᱧ ᱟᱯᱞᱳᱰᱟ ᱦᱮᱸ ᱥᱮ, ᱪᱤᱠᱟᱹᱛᱮ ᱤᱧᱟᱹᱜ ᱠᱟᱹᱴᱤᱡ ᱢᱳᱵᱟᱭᱤᱞ ᱯᱨᱚᱵᱞᱮᱢ ᱜᱮᱭᱟ ᱦᱮᱸ ᱥᱮ, ᱛᱚ ᱮᱰᱤᱴ ᱛᱤᱥ ᱠᱚᱛᱮ ᱱᱟᱦᱟᱜ ᱦᱩᱭᱩᱜᱼᱟ, ᱚᱱᱟ ᱞᱟᱹᱜᱤᱫ ᱱᱟᱦᱟᱜ ᱯᱚᱨᱮᱛᱮ ᱥᱚᱢᱚᱭ ᱞᱟᱜᱟᱜᱼᱟ ᱮᱰᱤᱴ ᱨᱮ, ᱛᱚ ᱢᱤᱫ ᱥᱚᱯᱛᱟᱦᱚ ᱯᱩᱨᱟᱹ ᱞᱟᱜᱟᱜ ᱜᱮᱭᱟ, ᱩᱥᱠᱮ ᱵᱟᱫ ᱱᱟᱦᱟᱜ ᱤᱧ ᱟᱯᱞᱳᱰ ᱦᱩᱭᱩᱜᱼᱟ᱾ ᱛᱚ ᱛᱟᱺᱜᱤ ᱨᱮ ᱛᱟᱦᱮᱱ ᱯᱮ, ᱛᱤᱥ ᱠᱚᱛᱮ ᱱᱟᱦᱟᱜ ᱵᱷᱤᱰᱤᱭᱳ ᱦᱤᱡᱩᱜᱼᱟ, ᱛᱷᱚᱲᱟ ᱞᱮᱴ ᱛᱮ ᱦᱤᱡᱩᱜᱼᱟ᱾ ᱟᱨ ᱩᱵ ᱛᱤᱧ ᱪᱮᱫ ᱞᱮᱠᱟ ᱧᱮᱞᱚᱜ ᱠᱟᱱᱟ, ᱨᱟᱫᱟ ᱨᱟᱫᱟ ᱧᱮᱞᱚᱜ ᱠᱟᱱᱟ, ᱵᱟᱹᱧ ᱱᱟᱹᱠᱤᱡ ᱟᱠᱟᱫ ᱛᱮ ᱥᱮ᱾ ᱟᱨ ᱱᱮᱛᱟᱨ ᱩᱵ ᱯᱩᱨᱟᱹ ᱡᱷᱟᱲᱟᱜ ᱠᱟᱱᱟ, ᱵᱟᱹᱧ ᱡᱷᱟᱲᱟ ᱡᱷᱟᱲᱟ ᱛᱮᱜᱮ ᱪᱟᱵᱟ ᱪᱟᱵᱟᱭᱮᱱᱟ ᱛᱤᱧ᱾ ᱟᱨ ᱱᱩᱠᱤᱱ ᱥᱤᱢ ᱧᱮᱞ ᱠᱤᱱ ᱯᱮ, ᱛᱷᱟᱹᱨᱤ ᱪᱚᱴ ᱨᱮ ᱡᱟᱸᱜᱟᱭ ᱮᱢ ᱟᱠᱟᱱᱟ᱾ ᱤᱥᱤ ᱚᱱᱟ ᱛᱷᱟᱹᱨᱤ ᱜᱮᱢ ᱡᱚᱢᱟ, ᱚᱸᱰᱮ ᱜᱮ ᱡᱟᱸᱜᱟᱭ ᱮᱢ ᱟᱠᱟᱱ᱾ ᱚᱛ ᱨᱮ ᱪᱟᱣᱞᱮ ᱢᱮᱱᱟᱜᱼᱟ, ᱞᱮᱠᱤᱱ ᱚᱛ ᱨᱮᱱᱟᱜ ᱫᱚ ᱵᱟᱭ ᱡᱚᱢᱮᱜᱼᱟ ᱥᱤᱢ, ᱧᱮᱞᱮ ᱯᱮᱥᱮ᱾ ᱛᱷᱟᱹᱨᱤ ᱪᱚᱴ ᱨᱮ ᱞᱮᱵᱮᱫ ᱠᱟᱛᱮ ᱡᱚᱢ᱾ ᱦᱚᱯᱚᱱ ᱦᱚᱯᱚᱱ ᱞᱮ ᱟᱹᱜᱩ ᱞᱟᱜ ᱠᱤᱱᱟ, ᱟᱹᱰᱤ ᱠᱤᱱ ᱥᱮᱬᱟᱭᱮᱱᱟ ᱱᱩᱠᱤᱱ ᱥᱤᱢ᱾ ᱡᱚᱢ ᱞᱟᱜᱟᱱ ᱞᱮ ᱟᱹᱜᱩ ᱞᱟᱜ ᱠᱤᱱᱟ, ᱛᱮᱞᱮ ᱟᱹᱥᱩᱞᱮᱫ ᱠᱤᱱᱟ᱾ ᱟᱨ ᱞᱟᱛᱟᱨ ᱨᱮᱫᱚ ᱵᱟᱠᱚ ᱦᱮᱡ ᱫᱟᱲᱮᱭᱟᱜᱼᱟ, ᱥᱮᱛᱟ ᱠᱚᱠᱚ ᱤᱭᱟᱹ ᱠᱚᱣᱟ ᱯᱩᱨᱟᱹ᱾ ᱫᱚᱢᱮ ᱢᱮᱱᱟᱜ ᱠᱚᱣᱟ ᱥᱮ ᱥᱮᱛᱟ, ᱟᱹᱰᱤ ᱡᱩᱝᱞᱤ ᱥᱮᱛᱟ ᱱᱚᱛᱮ ᱨᱮᱱ ᱫᱚ᱾ ᱟᱨ ᱟᱞᱮ ᱚᱲᱟᱜ ᱨᱮᱜᱮ ᱩᱱᱟᱹᱜ ᱥᱮᱛᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱱᱟᱡᱟᱨᱟ ᱠᱚ ᱧᱮᱞ ᱠᱟᱛᱮ ᱵᱟ ᱴᱷᱤᱠᱟᱹ ᱫᱟᱲᱮᱭᱟᱜ ᱠᱟᱱᱟ ᱯᱮ ᱚᱠᱟ ᱨᱮᱞᱮ ᱥᱮᱴᱮᱨ ᱩᱛᱟᱹᱨ ᱟᱠᱟᱱᱟ᱾ ᱟᱨ ᱱᱚᱜᱼᱚᱭ ᱫᱩᱲᱩᱵ ᱩᱛᱟᱹᱨ ᱟᱠᱟᱱ, ᱪᱷᱩᱴᱟᱹᱣ ᱩᱛᱟᱹᱨ ᱮᱱ ᱞᱟᱹᱜᱤᱫ ᱡᱚᱢ ᱞᱟᱹᱜᱤᱫ ᱦᱟᱹᱴᱤᱧ ᱵᱟᱲᱟᱭᱮᱫᱼᱟ ᱞᱮ, ᱟᱫᱷᱮ ᱠᱚᱫᱚ ᱠᱚ ᱡᱚᱡᱚᱢ ᱠᱟᱱ ᱜᱮᱭᱟ᱾ ᱟᱨ ᱱᱚᱣᱟ ᱫᱤᱱ ᱡᱚᱛᱚ ᱫᱤᱱ ᱵᱟᱭ ᱧᱟᱢᱚᱜᱼᱟ ᱥᱮ, ᱛᱚ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱣᱟ ᱱᱟᱡᱟᱨᱟ ᱠᱚ ᱧᱮᱞ ᱠᱟᱛᱮ ᱥᱮ᱾ ᱟᱨ ᱡᱚᱛᱚ ᱠᱷᱚᱡ ᱟᱭᱳ ᱟᱹᱰᱤ ᱫᱤᱱ ᱠᱷᱚᱱ ᱵᱟᱦᱨᱮ ᱞᱮ ᱟᱹᱜᱩ ᱟᱠᱟᱫᱮᱭᱟ, ᱛᱚ ᱱᱚᱣᱟ ᱜᱮ ᱟᱹᱰᱤ ᱢᱟᱨᱟᱝ ᱨᱟᱹᱥᱠᱟᱹ᱾ ᱟᱨ ᱱᱚᱝᱠᱟ ᱡᱚᱛᱚ ᱫᱤᱱ ᱢᱤᱫ ᱴᱷᱮᱱ ᱵᱟᱢ ᱡᱚᱢ ᱫᱟᱲᱮᱭᱟᱜᱼᱟ, ᱛᱚ ᱛᱮᱦᱮᱧᱟᱜ ᱫᱤᱱ ᱢᱤᱫ ᱴᱷᱮᱱ ᱡᱚᱢ ᱞᱮᱠᱷᱟᱱ ᱪᱮᱫ ᱪᱤᱠᱟᱹᱭᱟ? ᱨᱟᱹᱥᱠᱟᱹ ᱜᱮ ᱟᱹᱰᱤ ᱢᱟᱨᱟᱝ, ᱡᱚᱛᱚ ᱫᱤᱱ ᱢᱟ ᱵᱟᱭ ᱧᱟᱢᱚᱜᱼᱟ, ᱛᱚ ᱢᱤᱫ ᱫᱤᱱ ᱨᱟᱹᱥᱠᱟᱹ ᱞᱮᱠᱷᱟᱱ ᱪᱮᱫ ᱪᱤᱠᱟᱹᱭᱟ? ᱛᱚ ᱵᱷᱟᱹᱜᱤ ᱵᱩᱡᱷᱟᱹᱜ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱱᱚᱜᱼᱚᱭ ᱦᱟᱹᱴᱤᱧ ᱩᱛᱟᱹᱨ ᱟᱠᱟᱱᱟ ᱥᱮ, ᱱᱚᱜᱼᱚ ᱱᱚᱣᱟ ᱠᱚᱜᱮ ᱛᱮᱭᱟᱨ ᱦᱩᱭ ᱟᱠᱟᱱᱟ, ᱵᱮᱥᱤ ᱫᱚ ᱵᱟᱝ, ᱱᱚᱨᱢᱟᱞ ᱜᱮ᱾ ᱟᱞᱮ ᱠᱚᱫᱚ ᱥᱤᱫᱷᱟᱹ ᱯᱟᱨᱠ ᱞᱮ ᱥᱮᱴᱮᱨ ᱟᱠᱟᱱ᱾ ᱛᱤᱱᱟᱹᱜ ᱦᱚᱲ ᱧᱮᱞ ᱠᱟᱫᱟ, ᱡᱚᱢ ᱞᱮ ᱫᱩᱲᱩᱵ ᱩᱛᱟᱹᱨ ᱟᱠᱟᱱᱟ ᱥᱤᱫᱷᱟᱹ᱾ ᱟᱹᱰᱤ ᱥᱚᱠᱛᱚ ᱦᱚᱲ ᱵᱤᱱ ᱡᱟᱨᱣᱟ ᱠᱚᱭᱚᱜ ᱠᱷᱟᱱ ᱫᱚ ᱢᱟᱥᱮ᱾ ᱢᱟ ᱞᱮ ᱡᱚᱢ ᱞᱮᱜᱮ᱾ ᱡᱚᱛᱚ ᱦᱚᱲ ᱠᱚ ᱡᱚᱢ ᱨᱮ ᱵᱮᱥ ᱢᱮᱱᱟᱜ᱾ ᱤᱧᱟᱹᱜ ᱫᱟᱠᱟ ᱱᱚᱜᱼᱚ ᱱᱚᱰᱮ᱾ ᱵᱟᱭ ᱪᱟᱵᱟ ᱠᱟᱱ ᱫᱚ ᱡᱚᱛᱚ ᱠᱚ ᱮᱢᱚᱜᱼᱟ᱾ ᱟᱨ ᱱᱤᱛᱚᱜ ᱫᱚ ᱥᱳᱱᱩ ᱱᱚᱝ ᱦᱮᱡ ᱠᱚᱜᱼᱟ ᱥᱮ ᱢᱮᱱᱟ, "ᱫᱮᱠᱷᱚ, ᱮᱨᱮ ᱛᱮᱨᱟ ᱢᱟᱢᱢᱤ ᱠᱚᱴᱟ ᱡᱟᱹᱛᱤ ᱞᱮᱠᱟᱢ ᱧᱮᱞ ᱞᱮᱱᱟ ᱞᱟ᱾" ᱟᱨ ᱱᱮᱛᱟᱨ ᱱᱚᱠ ᱯᱟᱹᱞᱤᱥᱚᱜ ᱠᱟᱱᱟᱭ, ᱱᱤᱛᱚᱜ ᱥᱚᱢᱚᱭ ᱧᱟᱢᱮᱜᱼᱟᱭ᱾ ᱱᱤᱛᱚᱜ ᱫᱚ ᱫᱟᱬᱟᱱ ᱞᱮ ᱪᱟᱞᱟᱜ ᱞᱟᱹᱜᱤᱫ᱾ ᱱᱚᱛᱮ ᱨᱮᱫᱚ ᱟᱭᱳ ᱛᱟᱞᱮ ᱡᱤᱨᱟᱹᱣ ᱧᱚᱜ ᱟᱠᱟᱱᱟᱭ ᱡᱚᱢ ᱵᱟᱲᱟ ᱠᱟᱛᱮᱱ᱾ ᱱᱤᱛᱚᱜ ᱱᱚᱠ ᱯᱟᱹᱞᱤᱥᱚᱜ ᱠᱟᱱᱟ, ᱱᱤᱛᱚᱜ ᱛᱟᱞᱮ ᱯᱩᱨᱟᱹ ᱨᱮᱰᱤ ᱥᱮᱰᱤ ᱴᱤᱯ ᱴᱚᱯ ᱠᱟᱛᱮ ᱫᱩᱲᱩᱵ ᱟᱠᱟᱱᱟᱭ᱾ ᱟᱨ ᱱᱩᱠᱤᱱ ᱫᱚ ᱪᱤᱲᱤᱭᱟ ᱠᱚᱠᱤᱱ ᱡᱚᱢᱮᱫ ᱠᱚᱣᱟ᱾ ᱵᱮᱵᱤ, ᱥᱤᱵᱤᱞ ᱠᱟᱱᱟ ᱥᱮ? ᱪᱮᱫ ᱞᱮᱠᱟ ᱴᱮᱥᱴᱤ ᱢᱟᱥᱮ? ᱭᱟᱢᱤ ᱴᱮᱥᱴᱤ, ᱯᱩᱨᱟᱹ ᱥᱤᱵᱤᱞ ᱠᱟᱱᱟ᱾ ᱟᱨ ᱱᱤᱛᱚᱜ ᱫᱚ ᱱᱚᱜᱼᱚᱭ ᱴᱳᱴᱳ ᱨᱮᱞᱮ ᱫᱩᱲᱩᱵ ᱮᱱᱟ, ᱡᱩ ᱞᱮ ᱪᱟᱞᱟᱜ ᱠᱟᱱᱟ, ᱦᱮᱸ ᱥᱮ᱾ ᱟᱨ ᱱᱚᱰᱮ ᱠᱷᱚᱱᱟᱜ ᱠᱚᱢ ᱥᱮ ᱠᱚᱢ 15-20 ᱢᱤᱱᱤᱴ ᱜᱟᱱ ᱛᱟᱲᱟᱢ ᱛᱮᱠᱷᱟᱱ ᱞᱟᱜᱟᱜᱼᱟ᱾ ᱛᱚ ᱜᱤᱫᱽᱨᱟᱹ ᱟᱛᱮ ᱥᱮ ᱩᱱᱟᱹᱜ ᱥᱟᱺᱜᱤᱧ ᱛᱟᱲᱟᱢ ᱵᱟᱭ, ᱪᱚᱞᱚ ᱴᱳᱴᱳ ᱨᱮ᱾ ᱟᱨ ᱵᱮᱥᱤ ᱵᱟᱭ ᱤᱫᱤᱭᱟ, ᱱᱚᱰᱮ ᱠᱷᱚᱱᱟᱜ ᱥᱮᱬᱟ ᱫᱚ 15 ᱨᱩᱯᱤᱭᱟᱹ ᱠᱟᱛᱮ ᱫᱚ, ᱜᱤᱫᱽᱨᱟᱹ ᱫᱚ 10 ᱴᱟᱠᱟ ᱠᱟᱛᱮ ᱤᱫᱤᱭᱟ᱾ ᱛᱚ ᱥᱮᱴᱮᱨ ᱞᱮᱱ ᱜᱮ᱾ ᱟᱨ ᱪᱮᱫ ᱤᱧ ᱢᱮᱱᱟ, ᱛᱚ ᱧᱩᱛᱟᱹᱛ ᱧᱩᱛᱟᱹᱛ ᱜᱮ ᱧᱮᱞᱚᱜ ᱠᱟᱱᱟ᱾ ᱫᱟᱠᱟᱢ ᱡᱚᱢ ᱠᱮᱫ ᱫᱚ ᱯᱟᱞᱮ ᱚᱱᱟ ᱞᱟᱹᱜᱤᱫ᱾ ᱥᱩᱛᱩᱨᱢᱩᱨᱜ᱾ ᱚᱥᱴᱨᱤᱪ᱾ हाथ धोना पड़ेगा। लेके जाएगा ना? बाद में 2000 रुपये फाइन। उधर अंडा दिया रे, उधर उसका अंडा, उधर। कहाँ रे? अप्रैल फूल। एडवांस में। ᱯᱩᱛᱞᱟᱹ ᱟᱹᱜᱩ ᱠᱟᱜ ᱢᱮ, ᱟᱞᱮ ᱫᱟᱜ᱾ ᱟᱨ ᱛᱚ ᱫᱟᱜ ᱦᱟᱹᱛᱤ ᱧᱮᱞ ᱠᱟᱛᱮ ᱞᱮ ᱪᱟᱞᱟᱜ ᱠᱟᱱᱟ, ᱵᱟᱭ ᱧᱮᱞᱚᱜ ᱠᱟᱱᱟ᱾ ᱟᱨ ᱛᱮᱦᱮᱧ ᱩᱱᱟᱹᱜ ᱠᱚ ᱵᱷᱤᱲ ᱟᱠᱟᱱᱟ, ᱜᱟᱹᱰᱤ ᱠᱚ ᱠᱟᱱᱟ᱾ ᱪᱚᱞᱚ᱾ ᱫᱮ, ᱚᱠᱚᱭ ᱞᱟᱹᱭ ᱠᱟᱱᱟᱭ? एकदम क्यूट है। ᱩᱱᱤ, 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 ᱩᱱᱤ ᱟᱬᱜᱚ ᱠᱟᱱᱟᱭ, ᱩᱱᱤ, ᱩᱴ, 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 ᱩᱴ᱾ ᱢᱮᱫ ᱛᱮᱫᱚ ᱯᱷᱟᱥᱴ ᱵᱟᱨᱤᱧ ᱧᱮᱞᱮᱫ ᱠᱚᱣᱟ ᱱᱩᱠᱩ᱾ ᱦᱟᱯᱮ᱾ ᱟᱹᱰᱤ ᱥᱮᱬᱟ ᱜᱮᱭᱟ ᱠᱚ ᱱᱩᱠᱩ ᱫᱚ, ᱦᱮᱸ ᱥᱮ? ᱨᱚᱲ ᱠᱚ ᱤᱭᱟᱹ ᱠᱚ ᱠᱟᱱᱟ᱾ ᱥᱟᱞᱯᱷᱟᱨ ᱱᱩᱠᱩ ᱫᱚ ᱢᱤᱴᱷᱩ ᱢᱤᱴᱷᱩ ᱵᱟᱠᱚ ᱢᱮᱱᱟ᱾ ᱵᱟᱲᱟ ᱢᱤᱴᱷᱩ ᱠᱟᱱᱟ᱾ ᱩᱱᱤ ᱫᱚ ᱣᱟᱭᱤᱴ ᱠᱟᱱᱟ᱾ ᱜᱳᱞᱰᱮᱱ, ᱞᱟᱞ ᱡᱚᱝᱜᱚᱞ, ᱡᱚᱝᱜᱚᱞ᱾ ᱜᱳᱞᱰᱮᱱ ᱯᱤᱪᱤᱝ᱾ ᱢᱤᱫᱴᱟᱹᱜ ᱜᱮ᱾ ᱟᱸᱡᱚᱢ ᱢᱮ, ᱱᱩᱭ ᱪᱟᱞᱟᱜ ᱟᱭ ᱱᱟᱦᱟᱜ ᱠᱚ᱾ ᱚ᱾ ᱟᱸᱡᱚᱢᱮᱜᱼᱟᱭ ᱱᱩᱭ, ᱢᱚᱨ ᱠᱚ ᱱᱚᱛᱮ ᱧᱮᱞᱚᱜ ᱠᱟᱱᱟᱭ᱾ ᱛᱤᱨᱮ ᱯᱷᱳᱴᱳᱜᱼᱟ? ᱥᱤᱢ ᱜᱮ ᱠᱟᱱᱟᱭ᱾ ᱠᱩᱠᱲᱩ ᱠᱩ, ᱠᱩᱠᱲᱩ ᱠᱩ ᱠᱟᱱᱟᱭ᱾ ᱥᱤᱞᱵᱷᱟᱨ᱾ ए ले, क्या घर है? दिवाली घर। ᱟᱨ ᱱᱚᱣᱟ ᱯᱟᱥᱴᱟ ᱨᱮ ᱢᱟᱲᱟᱝ ᱫᱷᱟᱣ ᱫᱚ ᱦᱟᱱᱮ ᱥᱳᱣᱟᱞ ᱫᱟᱜ ᱮᱢᱟᱜ ᱠᱚᱣᱟ, ᱦᱟᱱᱮ ᱢᱚᱪᱟ ᱠᱷᱚᱡᱟᱜ ᱫᱟᱜ ᱮᱢᱟ ᱠᱚᱣᱟ᱾ ᱚᱠᱚᱭ? ᱦᱟᱱᱮ ᱥᱳᱣᱟᱞ᱾ ᱚᱠᱟᱨᱮ? ᱵᱟᱴᱟᱨᱯᱷᱞᱟᱭ, ᱵᱟᱴᱟᱨᱯᱷᱞᱟᱭ᱾ ᱟᱨ ᱱᱚᱰᱮ ᱜᱮ ᱵᱟ ᱯᱩᱨᱟᱹ ᱟᱹᱭᱩᱵ ᱮᱱᱟ, 4ᱴᱟ ᱥᱟᱰᱮᱭᱮᱱ ᱜᱮᱭᱟ ᱵᱷᱟᱹᱭ ᱱᱚᱰᱮ ᱜᱮ᱾ ᱛᱷᱚᱲᱟ ᱞᱮᱴ ᱛᱮᱜᱮ ᱞᱮ ᱚᱰᱚᱠ ᱠᱟᱱᱟ ᱥᱮ ᱚᱰᱚᱠ ᱛᱮᱜᱮ᱾ ᱛᱚ ᱣᱟᱴᱟᱨᱯᱷᱞᱟᱭ ᱞᱮ ᱥᱮᱴᱮᱨ ᱠᱮᱜᱼᱟ ᱵᱷᱟᱹᱭ ᱱᱤᱛᱚᱜ ᱫᱚ᱾ ᱮ ᱵᱟᱹᱭ, ᱚᱸᱰᱮ ᱯᱷᱳᱴᱳ ᱯᱮ᱾ ᱞᱟᱲᱠᱤ᱾ ᱟᱹᱰᱤ ᱵᱟᱹᱲᱤᱡ᱾ ᱟᱨ ᱱᱚᱜᱼᱚᱭ ᱟᱨᱚ ᱫᱚᱲᱦᱟ ᱞᱮ ᱵᱚᱞᱚᱭᱮᱱᱟ ᱯᱟᱨᱠ ᱥᱮᱫ᱾ ᱛᱚ ᱟᱹᱰᱤ ᱪᱮᱦᱨᱟ ᱧᱮᱞᱚᱜ ᱠᱟᱱᱟ᱾ ᱛᱚ ᱵᱷᱤᱭᱩ ᱡᱷᱟᱹᱞ ᱠᱷᱚᱡᱟᱜ ᱜᱮ, ᱚᱱᱛᱮ ᱥᱩᱨ ᱥᱮᱫ ᱠᱚᱫᱚ ᱵᱟᱞᱮ ᱪᱟᱞᱟᱜᱼᱟ, ᱡᱟᱦᱟᱸ ᱣᱟᱴᱟᱨ ᱠᱟᱱᱟ ᱚᱱᱟ ᱠᱚᱜᱮ ᱞᱮ ᱡᱷᱟᱹᱞ ᱠᱷᱚᱡᱟᱜ ᱞᱮ ᱧᱮᱞ ᱧᱚᱜᱟ᱾ ᱟᱹᱰᱤ ᱨᱮᱭᱟᱲ ᱠᱟᱱᱟ, ᱛᱚ ᱟᱹᱰᱤ ᱪᱮᱦᱨᱟ ᱱᱟᱡᱟᱨᱟ ᱧᱮᱞᱚᱜ ᱠᱟᱱᱟ ᱵᱷᱟᱹᱭ᱾ ᱟᱨ ᱛᱮᱦᱮᱧ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱷᱟᱱ ᱫᱚ ᱪᱮᱱᱮᱞ ᱠᱚ ᱡᱟᱦᱟᱸᱭ ᱜᱮᱯᱮ ᱱᱟᱣᱟ ᱜᱮ ᱪᱮᱱᱮᱞ ᱠᱚ ᱥᱟᱵᱥᱠᱨᱟᱭᱤᱵ ᱯᱮ ᱟᱨ ᱡᱩᱫᱤ ᱞᱟᱭᱤᱠ ᱠᱚ ᱧᱚᱜ ᱯᱮ᱾ ᱟᱨ ᱟᱹᱰᱤ ᱪᱮᱦᱨᱟ ᱧᱮᱞᱚᱜ ᱠᱟᱱᱟ, ᱛᱚ ᱥᱟᱺᱜᱤᱧ ᱠᱷᱚᱱᱟᱜ ᱜᱮ ᱟᱹᱰᱤ ᱪᱮᱦᱨᱟ, ᱟᱨ ᱵᱷᱤᱲ ᱠᱚᱫᱚ ᱠᱟᱹᱴᱤᱡ ᱠᱚᱢ ᱧᱚᱜ ᱜᱮᱭᱟ, ᱦᱮᱸ ᱥᱮ᱾ ᱛᱚ ᱩᱱᱟᱹᱜ ᱫᱚ ᱱᱤᱛᱚᱜ 5:30ᱴᱟ ᱜᱟᱱ ᱯᱟᱞᱮ ᱦᱩᱭᱩᱜ ᱠᱟᱱᱟ, ᱦᱮᱸ ᱥᱮ, ᱤᱱᱟᱹᱜ ᱜᱟᱱ ᱜᱮ᱾ ᱛᱚ ᱦᱟᱞᱠᱟ ᱦᱟᱞᱠᱟ ᱱᱟᱜ ᱟᱹᱭᱩᱵᱚᱜ ᱠᱟᱱᱟ, ᱛᱚ ᱟᱨ ᱠᱟᱹᱴᱤᱡ ᱠᱷᱟᱱ ᱞᱟᱭᱤᱴ ᱠᱚ ᱟᱹᱰᱤ ᱪᱮᱦᱨᱟ ᱱᱟᱜ ᱡᱩᱞᱩᱜᱼᱟ᱾ ᱱᱚᱣᱟ ᱧᱮᱞ ᱠᱟᱛᱮ ᱱᱟᱦᱟᱜ ᱞᱮ ᱚᱰᱚᱠᱚᱜᱼᱟ ᱥᱮ, ᱨᱮᱭᱟᱲ ᱠᱟᱱᱟ ᱥᱚᱠᱛᱚ, ᱟᱹᱰᱤ ᱥᱚᱠᱛᱚ᱾ ᱛᱚ ᱟᱹᱰᱤ ᱪᱚᱨᱚᱠ ᱜᱮ ᱧᱮᱞᱚᱜ ᱠᱟᱱᱟ᱾ ᱢᱮᱱᱫᱟ ᱜᱚᱴᱟ ᱠᱚᱫᱚ ᱵᱟᱞᱮ ᱫᱟᱬᱟ ᱟᱠᱟᱫᱼᱟ ᱥᱮ᱾ ᱟᱨ ᱫᱟᱬᱟ ᱫᱟᱬᱟ ᱛᱮ ᱨᱮᱸᱜᱮᱡ ᱠᱮᱫ ᱞᱮᱭᱟ, ᱛᱚ ᱚᱱᱟ ᱞᱟᱹᱜᱤᱫ ᱡᱚᱛᱚ ᱱᱚᱜᱼᱚᱭ ᱡᱚᱡᱚᱢ ᱞᱮ ᱪᱷᱩᱴᱟᱹᱣ ᱟᱠᱟᱱᱟ ᱥᱮ᱾ ᱟᱨ ᱱᱚᱜᱼᱚᱭ ᱥᱮ ᱟᱹᱞᱤᱧ ᱫᱚ ᱯᱤᱡᱡᱟ ᱞᱤᱧ ᱡᱚᱢᱮᱜᱼᱟ, ᱢᱟᱹᱭ ᱥᱟᱞᱟᱜ ᱟᱠᱚ ᱫᱚ ᱟᱭᱳ ᱛᱟᱠᱚ ᱡᱚᱛᱚ ᱦᱚᱲ ᱢᱳᱢᱳᱡᱽ ᱠᱚ ᱡᱚᱢᱮᱜᱼᱟ᱾